ᱦᱮᱞᱳ ᱮᱵᱷᱨᱤᱣᱟᱱ, ᱪᱮᱫ ᱞᱮᱠᱟ ᱢᱮᱱᱟᱜ ᱯᱮᱭᱟ? ᱟᱥᱟ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱫ ᱠᱟᱱ ᱯᱷᱤᱴ ᱮᱱᱰ ᱯᱷᱟᱭᱤᱱ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱟᱦᱟᱸ ᱠᱚ ᱵᱟᱝ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱜᱮ ᱦᱩᱭᱩᱜᱼᱟ, ᱪᱮᱫᱟᱜ ᱥᱮ ᱛᱮᱦᱮᱧ ᱫᱚ ᱮᱢᱚᱱ ᱠᱤᱪᱷᱩ ᱴᱷᱟᱹᱨᱠᱤ ᱦᱚᱲᱤᱧ ᱟᱹᱜᱩ ᱟᱠᱟᱫ ᱠᱚᱣᱟ, ᱢᱟᱱᱮ ᱩᱱᱠᱩᱣᱟᱜ ᱵᱷᱤᱰᱤᱭᱳ ᱯᱮ ᱧᱮᱞᱟ ᱵᱟᱝ, ᱟᱯᱮᱭᱟᱜ ᱢᱟᱛᱷᱟ ᱥᱩᱫᱷᱟᱹ ᱠᱷᱟᱨᱟᱯᱚᱜᱼᱟ᱾ ᱵᱚᱞᱮᱱ ᱠᱤ? ᱮᱢᱚᱱ ᱨᱳᱥᱴ ᱵᱷᱤᱰᱤᱭᱳᱧ ᱟᱹᱜᱩ ᱟᱠᱟᱫᱟ᱾ ᱛᱚ ᱪᱚᱞᱚ ᱟᱨ ᱵᱮᱥᱤ ᱵᱟᱝ ᱡᱟᱦᱟᱸ ᱠᱚ ᱵᱟᱝ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱵᱟᱝ ᱵᱟᱠᱪᱩᱫᱤ ᱠᱟᱛᱮ ᱵᱷᱤᱰᱤᱭᱳᱧ ᱞᱟᱦᱟ ᱞᱮᱜᱮ᱾ ᱳᱠᱮ᱾ ᱛᱮᱦᱮᱧ ᱫᱚ ᱤᱱᱥᱴᱟᱜᱨᱟᱢ ᱨᱮ ᱠᱤᱪᱷᱩ ᱪᱷᱟᱹᱯᱨᱤ ᱦᱚᱲᱤᱧ ᱨᱳᱥᱴ ᱠᱚᱣᱟ, ᱡᱟᱦᱟᱸᱭ ᱢᱟᱱᱮ ᱤᱱᱥᱴᱟᱜᱨᱟᱢ ᱨᱮ ᱵᱷᱟᱭᱨᱟᱞ ᱞᱟᱹᱜᱤᱫ ᱡᱚᱛᱚ ᱥᱤᱢᱟ ᱠᱚ ᱚᱛᱤᱠᱨᱚᱢ ᱟᱠᱟᱫᱟ᱾ ᱢᱟᱱᱮ ᱱᱩᱠᱩᱣᱟᱜ ᱵᱷᱤᱰᱤᱭᱳᱢ ᱧᱮᱞ ᱵᱟ ᱢᱮᱱᱟ ᱡᱮ ᱱᱚᱝᱠᱟᱱ ᱦᱚᱲ ᱫᱚ ᱯᱨᱤᱛᱷᱤᱵᱤ ᱨᱮ ᱵᱟᱹᱱᱩᱜ ᱠᱚᱣᱟ, ᱱᱚᱝᱠᱟᱱ ᱱᱤᱨᱞᱚᱡᱽᱡᱚ ᱦᱚᱲ ᱫᱚ᱾ ᱛᱚ ᱪᱚᱞᱚ ᱮᱠᱮ ᱮᱠᱮᱧ ᱥᱩᱨᱩ ᱞᱮᱜᱮ᱾ चलो भाई, देखो अब मैं क्या करता हूँ। ᱯᱨᱚᱛᱷᱚᱢ ᱫᱚ ᱦᱩᱭᱩᱜ ᱠᱟᱱᱟ ᱠᱚᱱᱰᱚᱢ ᱨᱤᱞᱥ᱾ What? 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 ᱠᱚᱱᱰᱚᱢ ᱤᱧ ᱠᱟᱛᱷᱟ ᱯᱮ ᱟᱸᱡᱚᱢ ᱠᱮᱫᱟ ᱱᱤᱥᱪᱚᱭ ᱢᱚᱱᱮ ᱨᱮ ᱦᱩᱭᱩᱜ ᱠᱟᱱ ᱛᱟᱯᱮᱭᱟ, ᱠᱚᱱᱰᱚᱢ ᱢᱟ ᱦᱟᱱᱮ ᱜᱷᱟᱯᱟ ᱜᱷᱚᱯ ᱨᱮᱜᱮ ᱤᱭᱟᱹᱜ ᱛᱟᱦᱮᱱ, ᱠᱚᱱᱰᱚᱢ ᱱᱤᱭᱮ ᱫᱚ ᱟᱵᱟᱨ ᱪᱮᱫ ᱨᱤᱞᱥ? এইটা কি কোনো কথা? ᱦᱮᱸ ᱜᱟᱛᱮ ᱠᱚ, ᱦᱮᱱᱟᱜᱼᱟ ᱠᱚᱱᱰᱚᱢ ᱱᱤᱭᱮ ᱦᱚᱸ᱾ ᱮᱢᱚᱱ ᱨᱤᱞᱥ ᱠᱚ ᱡᱩᱛ ᱠᱟᱱᱟ, ᱢᱟᱛᱷᱟ ᱥᱩᱫᱷᱟᱹ ᱠᱷᱟᱨᱟᱯᱚᱜ ᱛᱟᱢᱟ᱾ ᱵᱚᱞᱮᱱ ᱠᱤ? ᱠᱚᱱᱰᱚᱢ ᱛᱚ ᱤᱧ ᱫᱚ ᱞᱟᱦᱟ ᱛᱮᱫᱚᱧ ᱢᱚᱱᱮᱭᱮᱫ ᱛᱟᱦᱮᱱᱟ ᱡᱮ ᱠᱚᱱᱰᱚᱢ ᱫᱚ ᱥᱩᱫᱷᱩ ᱜᱷᱟᱯᱟ ᱜᱷᱩᱯ ᱞᱟᱹᱜᱤᱫ ᱜᱮ ᱤᱭᱩᱡᱚᱜᱼᱟ, ᱠᱤᱱᱛᱩ ᱱᱚᱣᱟ ᱨᱤᱞᱥ ᱵᱷᱤᱰᱤᱭᱳᱧ ᱧᱮᱞ ᱠᱮᱫ ᱜᱮ ᱛᱚᱵᱮ ᱤᱧ ᱵᱩᱡᱽ ᱠᱮᱫᱟ ᱵᱟᱦ, ᱮᱴᱟᱜ ᱵᱷᱟᱵᱮ ᱦᱚᱸ ᱤᱭᱩᱡᱽ ᱦᱩᱭᱩᱜᱼᱟ᱾ ᱛᱚ ᱢᱤᱫ ᱪᱷᱚᱴ ᱧᱮᱞ ᱟᱹᱜᱩᱭ ᱯᱮ᱾ এটা কি ধরনের পাগলামি? ᱴᱨᱮᱱᱰᱤᱝ ᱵᱷᱤᱰᱤᱭᱳ ᱨᱮᱭᱟᱜ ᱮᱠᱫᱚᱢ ᱠᱚ ᱢᱟ ᱪᱚᱸᱫᱟᱣ ᱠᱮᱫᱟ, ᱮᱠᱫᱚᱢ ᱮᱢᱚᱱ ᱠᱷᱟᱛᱟᱨᱱᱟᱠ ᱨᱤᱞᱥ, ᱢᱟᱱᱮ ᱨᱤᱞᱥ ᱨᱮᱭᱟᱜ ᱧᱩᱛᱩᱢ ᱛᱮ ᱮᱠᱫᱚᱢ ᱱᱩᱱᱟᱹᱜ ᱜᱷᱟᱹᱴᱤᱭᱟᱹ ᱨᱤᱞᱥ᱾ ছি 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 ছি। ᱜᱤᱞᱟᱹᱥ ᱠᱟᱹᱢᱤ ᱫᱚ ᱴᱷᱤᱠ ᱜᱮ ᱛᱟᱦᱮᱸ ᱠᱟᱱᱟ, ᱜᱤᱞᱟᱹᱥ ᱨᱮ ᱤᱭᱟᱹ ᱥᱟᱥᱟᱝ ᱤᱭᱟᱹ ᱫᱩᱞ ᱠᱟᱛᱮ ᱚᱱᱟ ᱵᱷᱤᱰᱤᱭᱳ ᱫᱚ ᱴᱷᱤᱠ ᱜᱮ ᱛᱟᱦᱮᱸ ᱠᱟᱱᱟ᱾ ᱱᱤᱛᱚᱜ ᱢᱟᱱᱮ ᱠᱚᱱᱰᱚᱢ ᱤᱭᱟᱹ ᱨᱮ ᱟᱨᱚ ᱫᱟᱜ ᱠᱚ ᱫᱩᱞᱟᱜ ᱠᱟᱱᱟ, ᱫᱮᱱ ᱚᱱᱟ ᱵᱷᱤᱛᱨᱤ ᱨᱮ ᱟᱨᱚ ᱤᱭᱟᱹ ᱠᱚ ᱫᱩᱞᱟᱜ ᱠᱟᱱᱟ, ᱥᱟᱥᱟᱝ, ᱢᱟᱱᱮ ᱪᱮᱫ ᱮᱢ ᱢᱮᱛᱟ ᱠᱚᱣᱟ, ᱪᱮᱫ ᱞᱮᱠᱟᱱ ᱴᱷᱟᱹᱨᱠᱤ ᱯᱚᱱᱟ ᱛᱟᱦᱮᱸ ᱞᱮᱱ ᱠᱷᱟᱱ ᱱᱚᱝᱠᱟᱱᱟᱜ ᱵᱷᱤᱰᱤᱭᱳ ᱠᱚ ᱡᱩᱛᱟ, ᱢᱟᱱᱮ ᱱᱤᱱᱟᱹᱜ ᱜᱟᱱ ᱦᱚᱸ ᱞᱟᱡᱟᱣ ᱥᱚᱨᱚᱢ ᱵᱟᱹᱱᱩᱜ ᱛᱟᱠᱚᱣᱟ᱾ ᱜᱤᱞᱟᱹᱥ ᱵᱟᱹᱱᱩᱜ ᱛᱟᱢ ᱠᱷᱟᱱ ᱫᱚ ᱟᱞᱚᱢ ᱠᱚᱨᱟᱣᱟ ᱵᱷᱟᱹᱭ᱾ ᱚᱱᱟ ᱠᱚᱱᱰᱚᱢ ᱠᱤᱨᱤᱧ ᱟᱹᱜᱩ ᱠᱟᱛᱮ ᱚᱱᱟ ᱠᱚᱱᱰᱚᱢ ᱨᱮ ᱚᱱᱟ ᱥᱟᱥᱟᱝ ᱤᱭᱟᱹ ᱜᱷᱮᱞᱣᱟᱭᱮᱫᱟ, ᱥᱟᱥᱟᱝ ᱜᱩᱸᱰᱟᱹ᱾ ᱢᱟᱱᱮ ᱱᱤᱱᱟᱹᱜ ᱜᱟᱱ ᱦᱚᱸ ᱵᱤᱵᱮᱪᱚᱱᱟ ᱵᱟᱹᱱᱩᱜ ᱛᱟᱢᱟ, ᱦᱚᱲ ᱠᱚ ᱧᱮᱞ ᱞᱮᱠᱷᱟᱱ ᱪᱮᱫ ᱠᱚ ᱢᱚᱱᱮᱭᱟ? तुम्हें शर्म है कुछ? ᱱᱩᱠᱩᱣᱟᱜ ᱪᱤᱱᱛᱟᱹ ᱫᱷᱟᱨᱟ ᱫᱚ ᱢᱟᱱᱮ ᱱᱚᱜᱼᱚᱭ ᱡᱮ ᱠᱟᱹᱪᱤ ᱠᱟᱹᱪ ᱨᱮᱭᱟᱜ ᱜᱤᱞᱟᱹᱥ ᱵᱟᱹᱱᱩᱜ ᱠᱷᱟᱡ ᱫᱚ ᱪᱮᱫ ᱦᱩᱭᱱᱟ? ᱠᱚᱱᱰᱚᱢ ᱛᱚ ᱦᱮᱱᱟᱜᱼᱟ ᱤᱧ ᱴᱷᱮᱱ, ᱠᱚᱱᱰᱚᱢ ᱨᱮᱜᱮ ᱫᱟᱜ ᱫᱩᱞ ᱠᱟᱛᱮ ᱚᱱᱟ ᱨᱮ ᱥᱟᱥᱟᱝ ᱜᱩᱸᱰᱟᱹᱧ ᱤᱭᱟᱹᱣᱟᱜᱼᱟ ᱟᱨ ᱵᱷᱤᱰᱤᱭᱳᱧ ᱡᱩᱛᱟ᱾ ᱢᱟᱱᱮ ᱪᱮᱫ ᱞᱮᱠᱟᱱ ᱴᱷᱟᱹᱨᱠᱤ ᱦᱚᱲ, ᱚᱱᱟ ᱵᱩᱡᱽ ᱧᱟᱢ ᱢᱮ᱾ ᱢᱤᱫᱴᱤᱡ ᱜᱤᱞᱟᱹᱥ ᱵᱟᱝ ᱡᱚᱴᱟᱜ ᱠᱟᱱ ᱛᱟᱢ ᱠᱷᱟᱡ ᱫᱚ ᱵᱟᱹᱜᱤᱭᱟᱢ ᱦᱳᱭ, ᱵᱟᱹᱱᱩᱜ ᱛᱟᱢ ᱠᱷᱟᱡ ᱫᱚ ᱡᱮ ᱵᱟᱹᱧ ᱠᱚᱨᱟᱣᱟ ᱱᱚᱣᱟ ᱨᱤᱞᱥ ᱫᱚ, ᱜᱤᱞᱟᱹᱥ ᱵᱟᱹᱱᱩᱜ ᱛᱤᱧᱟᱹ, ᱥᱮ ᱫᱚ ᱠᱟᱱᱟ ᱠᱚᱱᱰᱚᱢ ᱨᱮ ᱠᱚᱨᱟᱣ ᱦᱩᱭᱩᱜᱼᱟ᱾ ᱪᱷᱤ, ᱪᱷᱤ, ᱪᱷᱤ᱾ কি মানুষ রে বাবা, ছি। ᱱᱚᱣᱟ ᱵᱷᱤᱰᱤᱭᱳ ᱢᱟ ᱱᱟᱭ ᱛᱚ ᱴᱷᱤᱠ ᱜᱮ, ᱮᱵᱟᱨᱮ ᱡᱟᱦᱟᱸ ᱱᱚᱣᱟ ᱯᱚᱨᱚᱵᱚᱨᱛᱤ ᱵᱷᱤᱰᱤᱭᱳᱧ ᱨᱳᱥᱴᱟ ᱵᱟᱝ, ᱚᱱᱟ ᱨᱮ ᱢᱟᱛᱷᱟ ᱥᱩᱫᱽᱫᱷᱟᱹ ᱠᱷᱟᱨᱟᱯᱚᱜ ᱛᱟᱢᱟ ᱮᱠᱫᱚᱢ᱾ ᱢᱟᱱᱮ ᱱᱚᱝᱠᱟᱱ ᱯᱟᱜᱽᱞᱤ ᱦᱚᱲ ᱫᱚ ᱯᱨᱤᱛᱷᱤᱵᱤ ᱠᱷᱚᱱ ᱨᱟᱠᱟᱵ ᱞᱮᱱᱠᱷᱟᱡ ᱜᱮ ᱵᱷᱟᱹᱞᱤ᱾ ᱛᱚᱧ ᱩᱫᱩᱜ ᱯᱮᱜᱮ, ᱢᱤᱫ ᱪᱷᱚᱴ ᱧᱮᱞ ᱟᱹᱜᱩᱭ ᱯᱮ᱾ आज हम इस कंडोम का पकौड़ा बनाएंगे। सबसे पहले क्या बोला तूने? आज हम इस कंडोम का पकौड़ा बनाएंगे। ᱧᱮᱞ ᱠᱮᱫᱟ ᱯᱮ ᱛᱚ, ᱟᱵᱚ ᱫᱚᱵᱚᱱ ᱵᱟᱲᱟᱭ ᱠᱟᱱ ᱛᱟᱦᱮᱱᱟ ᱡᱮ ᱠᱚᱱᱰᱚᱢ ᱫᱚ ᱥᱩᱫᱷᱩ ᱱᱚᱝᱠᱟ ᱜᱟᱛᱟ ᱜᱩᱛᱩ ᱞᱟᱹᱜᱤᱫ ᱜᱮ ᱡᱩᱛ ᱠᱟᱫᱟ ᱠᱚ ᱦᱚᱲ ᱫᱚ, ᱠᱤᱱᱛᱩ ᱯᱨᱚᱛᱷᱚᱢ ᱵᱟᱨᱤᱧ ᱵᱩᱡᱽ ᱫᱟ ᱠᱚᱱᱰᱚᱢ ᱨᱮᱭᱟᱜ ᱦᱚᱸ ᱯᱚᱠᱚᱲᱟ ᱦᱩᱭᱩᱜᱼᱟ᱾ ᱵᱟᱲᱟᱭ ᱠᱟᱱ ᱛᱟᱦᱮᱱᱟ ᱯᱮᱸᱭᱟᱡᱤ ᱯᱚᱠᱚᱲᱟ ᱦᱩᱭᱩᱜᱼᱟ, ᱟᱹᱞᱩ ᱯᱚᱠᱚᱲᱟ ᱦᱩᱭᱩᱜᱼᱟ, ᱢᱟᱪᱷ ᱯᱚᱠᱚᱲᱟ ᱦᱩᱭᱩᱜᱼᱟ, ᱟᱨᱚ ᱮᱴᱟᱜ ᱯᱚᱠᱚᱲᱤ ᱦᱮᱱᱟᱜᱼᱟ, ᱠᱤᱱᱛᱩ ᱯᱨᱚᱛᱷᱚᱢ ᱵᱟᱨᱤᱧ ᱟᱸᱡᱚᱢ ᱠᱮᱫᱟ ᱡᱮ ᱠᱚᱱᱰᱚᱢ ᱫᱤᱭᱮ ᱦᱚᱸ ᱯᱚᱠᱚᱲᱤ ᱦᱩᱭᱩᱜᱼᱟ᱾ ᱚᱱᱟ ᱦᱚᱸ ᱯᱚᱠᱚᱲᱤ ᱪᱷᱟᱠᱟᱣ ᱫᱟᱭ, ᱯᱚᱠᱚᱲᱤ ᱵᱮᱥᱚᱱ ᱨᱮ ᱜᱷᱟᱱᱴᱟ ᱠᱟᱛᱮ ᱥᱩᱱᱩᱢ ᱨᱮ ᱪᱷᱟᱠᱟᱣ ᱫᱟᱭ, ᱟᱨ ᱚᱱᱟ ᱦᱚᱸᱭ ᱡᱚᱢ ᱮᱫᱟ᱾ ᱵᱟᱯᱨᱮ ᱵᱟᱯᱨᱮ, ᱪᱮᱫ ᱞᱮᱠᱟᱱ ᱜᱷᱟᱹᱴᱤᱭᱟ ᱦᱚᱲ ᱱᱩᱭ ᱫᱚ᱾ ᱱᱩᱭ ᱞᱮᱠᱟ ᱢᱟᱱᱮ ᱱᱤᱨᱞᱚᱡᱽᱡᱚ ᱦᱚᱲ ᱡᱟᱹᱱᱤᱡ ᱵᱟᱹᱱᱩᱜ ᱟᱠᱟᱫ ᱠᱚᱣᱟ, ᱱᱩᱭ ᱞᱮᱠᱟᱱ ᱠᱚ ᱜᱤᱥᱴᱟ ᱦᱚᱲ ᱡᱟᱹᱱᱤᱡ ᱯᱨᱤᱛᱷᱤᱵᱤ ᱨᱮ ᱵᱟᱹᱱᱩᱜ ᱟᱠᱟᱫ ᱠᱚᱣᱟ᱾ ᱠᱚᱱᱰᱚᱢ ᱡᱚᱠᱷᱚᱱᱮᱢ ᱡᱚᱢ ᱫᱟᱲᱮᱭᱟᱜ ᱠᱟᱱᱟ, ᱟᱢ ᱫᱚ ᱡᱚᱛᱚ ᱠᱤᱪᱷᱩᱢ ᱡᱚᱢᱟ᱾ ᱤᱡ ᱦᱚᱸ ᱡᱩᱫᱤᱢ ᱤᱭᱟᱹᱭᱟ ᱵᱟᱝ, ᱵᱮᱥᱚᱱ ᱨᱮ ᱥᱤᱯᱤ ᱠᱟᱛᱮ ᱱᱚᱝᱠᱟ ᱯᱚᱠᱚᱲᱤᱢ ᱡᱩᱛᱟᱭᱟ ᱵᱟᱝ, ᱚᱱᱟ ᱦᱚᱸ ᱡᱟᱹᱱᱤᱡ ᱡᱚᱢᱟᱭ᱾ ᱪᱷᱤ, ᱪᱷᱤ, ᱱᱚᱣᱟ ᱜᱮ ᱧᱮᱞ ᱵᱟᱹᱠᱤ ᱛᱟᱦᱮᱸ ᱠᱟᱱᱟ, ᱠᱚᱱᱰᱚᱢ ᱨᱮᱭᱟᱜ ᱯᱚᱠᱚᱲᱟ᱾ ये सब क्या देखना पड़ रहा है? अच्छा है मैं अंधा हूँ। ये काफी क्रिस्पी है, काफी स्पाइसी भी और इसमें चॉकलेट का फ्लेवर भी आ रहा है। आप भी इसको ट्राई कर ᱟᱢ ᱜᱮ ᱡᱚᱢ ᱡᱚᱱᱟᱜ ᱢᱮ ᱵᱩᱜᱤ ᱛᱮ, ᱰᱮᱠᱮ ᱠᱚᱨᱮ, ᱢᱩ ᱠᱚᱨᱮ, ᱢᱚᱪᱟ ᱠᱚᱨᱮ ᱴᱷᱮᱞᱟᱣ ᱡᱚᱱᱟᱜ ᱵᱟᱝ ᱵᱚᱞᱚᱜ ᱛᱟᱢ ᱠᱷᱟᱱ ᱫᱚ ᱡᱚᱵᱚᱨ ᱡᱚᱥᱛᱤ ᱤᱭᱟᱹᱭ ᱢᱮ, ᱡᱚᱢ ᱢᱮ ᱟᱨ ᱡᱟᱦᱟᱱᱟᱜ ᱛᱮ ᱱᱚᱝᱠᱟ ᱤᱭᱟᱹᱭ ᱢᱮ, ᱴᱷᱮᱞᱟᱣ ᱢᱮ᱾ ᱱᱤᱨᱞᱚᱡᱽᱡᱚ ᱜᱮ, ᱠᱚᱱᱰᱚᱢ ᱫᱤᱭᱮ ᱦᱚᱸ ᱠᱳᱱᱳ ᱤᱭᱟᱹ ᱠᱟᱱᱟ, ᱠᱚᱱᱰᱚᱢ ᱦᱚᱸ ᱠᱳᱱᱳ ᱡᱚᱢ ᱡᱤᱱᱤᱥ ᱠᱟᱱᱟ ᱢᱟᱥᱮ? ᱵᱟᱯᱨᱮ ᱵᱟᱯᱨᱮ, ᱪᱮᱫ ᱞᱮᱠᱟᱱ ᱦᱚᱲ ᱦᱮᱱᱟᱜ ᱟᱠᱟᱫ ᱠᱚᱣᱟ᱾ ᱟᱢ ᱜᱮ ᱡᱚᱢ ᱢᱮ ᱚᱱᱟ ᱫᱚ, ᱟᱞᱮ ᱩᱱᱟᱹᱜ ᱫᱚ, ᱩᱱᱟᱹᱜ ᱠᱷᱟᱨᱟᱯ ᱫᱤᱱ ᱦᱚᱸ ᱵᱟᱝ ᱦᱮᱡ ᱟᱠᱟᱱ ᱛᱟᱞᱮᱭᱟ ᱡᱮ ᱠᱚᱱᱰᱚᱢ ᱨᱮᱭᱟᱜ ᱯᱚᱠᱚᱲᱟ ᱞᱮ ᱡᱚᱢᱟ᱾ ᱵᱚᱨᱚᱝ ᱨᱮᱸᱜᱮᱡ ᱛᱤᱧ ᱜᱩᱡᱩᱜᱼᱟ, ᱮᱱᱦᱚᱸ ᱚᱱᱠᱟ ᱠᱚᱱᱰᱚᱢ ᱨᱮᱭᱟᱜ ᱯᱚᱠᱚᱲᱤ ᱪᱷᱟᱠᱟᱣ ᱠᱟᱛᱮ ᱫᱚ ᱵᱟᱹᱧ ᱡᱚᱢᱟ᱾ ঠিক বলেছিস। ᱦᱚᱲ ᱱᱚᱝᱠᱟ ᱜᱩᱛᱩᱡ ᱞᱟᱹᱜᱤᱫ ᱠᱚᱱᱰᱚᱢ ᱵᱟᱝᱠᱚ ᱧᱟᱢ ᱮᱫᱟ, ᱟᱨ ᱱᱩᱭ ᱫᱚ ᱚᱱᱮ ᱯᱚᱠᱚᱲᱟ ᱪᱷᱟᱠᱟᱣ ᱞᱟᱹᱜᱤᱫ ᱠᱚᱱᱰᱚᱢ ᱮᱢ ᱟᱹᱜᱩ ᱟᱠᱟᱫ᱾ ᱢᱟᱱᱮ ᱪᱮᱫ ᱞᱮᱠᱟᱱ ᱴᱷᱟᱹᱨᱠᱤ ᱦᱚᱲ᱾ ᱩᱱᱤ ᱟᱹᱜᱩ ᱟᱠᱟᱫ ᱛᱮᱜᱮ ᱡᱮ ᱫᱚᱠᱟᱱ ᱠᱚᱨᱮ ᱠᱚᱱᱰᱚᱢ ᱥᱴᱚᱠ ᱪᱟᱵᱟᱣ ᱟᱠᱟᱱᱟ ᱮᱠᱫᱚᱢ᱾ ᱡᱟᱦᱟᱸ ᱴᱷᱮᱱ ᱜᱮᱢ ᱪᱟᱞᱟᱜ ᱠᱟᱱ, ᱠᱚᱱᱰᱚᱢ ᱱᱟᱭ, শেষ হয়ে গেছে᱾ ᱥᱮ ᱫᱚ ᱵᱟᱝ ᱦᱩᱭᱩᱜᱼᱟ, ᱩᱱᱤ ᱫᱤᱫᱤ ᱟᱹᱜᱩ ᱟᱠᱟᱫᱟ ᱩᱱᱟᱹᱜ ᱜᱟᱱ ᱠᱚᱱᱰᱚᱢ ᱯᱚᱠᱚᱲᱟ ᱡᱩᱛ ᱞᱟᱹᱜᱤᱫ᱾ ᱛᱚ ᱪᱟᱜ ᱵᱟᱝ ᱪᱟᱵᱟᱜᱼᱟ ᱡᱮ ᱫᱚᱠᱟᱱ ᱠᱚᱨᱮ ᱫᱚ ᱠᱚᱱᱰᱚᱢ ᱫᱚ? আহারে, কি কন? ᱢᱟᱱᱮ ᱠᱚᱱᱰᱚᱢ ᱨᱮᱭᱟᱜ ᱦᱚᱸ ᱯᱚᱠᱚᱲᱟ᱾ ᱦᱮ ᱵᱷᱚᱜᱚᱵᱟᱱ, ᱱᱚᱣᱟ ᱫᱷᱟᱹᱨᱛᱤ ᱨᱮ ᱡᱤᱣᱮᱫ ᱤᱧ ᱛᱟᱦᱮᱱ ᱠᱷᱟᱱ ᱟᱨ ᱪᱮᱫ ᱪᱮᱫ ᱡᱮ ᱧᱮᱞ ᱦᱩᱭᱩᱜ᱾ ᱢᱟᱱᱮ ᱵᱷᱚᱜᱚᱵᱟᱱᱮ ᱵᱟᱲᱟᱭᱟ᱾ ᱵᱚᱪᱷᱚᱨ ᱠᱮ ᱵᱚᱪᱷᱚᱨ ᱦᱚᱲ ᱠᱚ ᱟᱯᱰᱮᱴᱚᱜᱼᱟ, ᱟᱨ ᱱᱩᱭ ᱫᱚ ᱵᱚᱦᱚᱜ ᱨᱮ ᱜᱩᱨᱤᱡ ᱜᱮ ᱠᱷᱳᱲᱟᱭ ᱠᱟᱱᱟ, ᱢᱟᱱᱮ ᱠᱚᱱᱰᱚᱢᱮ ᱤᱭᱟᱹᱭᱮᱫᱟ, ᱪᱷᱟᱠᱟᱣ ᱮᱫᱟ, ᱥᱩᱱᱩᱢ ᱨᱮ ᱯᱚᱠᱚᱲᱟᱭ ᱡᱚᱢ ᱮᱫᱟ᱾ ᱪᱷᱤ, ᱪᱟ ᱚᱱᱠᱟ ᱫᱚ ᱵᱮᱥᱚᱱ ᱫᱚᱢ ᱤᱭᱟᱹ ᱜᱮᱨ ᱪᱷᱟᱰᱟᱣ ᱮᱫᱟ᱾ ᱚᱱᱟ ᱥᱩᱫᱽᱫᱷᱚ ᱡᱚᱢ ᱢᱮᱥᱮ, ᱠᱟᱹᱪᱩᱨ ᱢᱟᱹᱪᱩᱨ, ᱠᱟᱹᱪᱩᱨ ᱢᱟᱹᱪᱩᱨ, ᱨᱚᱵᱚᱴ ᱪᱮᱫ ᱞᱮᱠᱟ ᱟᱹᱭᱠᱟᱹᱜᱼᱟ, ᱚᱱᱠᱟ ᱜᱮ ᱩᱵ ᱠᱟ ᱚᱱᱟ ᱦᱚᱸ ᱠᱷᱟᱹᱞᱤ ᱯᱮᱥᱚ ᱛᱮᱢ ᱜᱮᱨ ᱪᱷᱟᱰᱟᱣ ᱮᱫᱟ ᱟᱨᱮᱢ ᱫᱚᱦᱚᱭᱮᱫᱟ᱾ ᱡᱚᱛᱚ ᱠᱤᱪᱷᱩ ᱡᱚᱢ ᱢᱮ, ᱠᱚᱱᱰᱚᱢ ᱡᱚᱠᱷᱚᱱᱮᱢ ᱪᱷᱟᱠᱟᱣ ᱮᱫᱟ, ᱡᱚᱛᱚ ᱠᱤᱪᱷᱩ ᱜᱮ ᱛᱚ ᱡᱚᱢ ᱢᱮ᱾ ᱯᱚᱠᱚᱲᱟ ᱡᱚᱠᱷᱚᱱᱮᱢ ᱡᱩᱛ ᱮᱫᱟ, ᱯᱮᱸᱭᱟᱡᱽ ᱠᱚ ᱨᱮᱭᱟᱜ, ᱮᱴᱟᱜ ᱠᱚ ᱨᱮᱭᱟᱜ, ᱛᱚᱠᱷᱚᱱ ᱫᱚ ᱡᱚᱛᱚ ᱜᱮ ᱛᱚ ᱡᱚᱢ ᱢᱮ᱾ ᱟᱢ ᱫᱚ ᱪᱮᱫ ᱚᱱᱟ ᱠᱚ ᱤᱭᱟᱹ ᱫᱚᱢ ᱠᱷᱟᱹᱞᱤ ᱚᱱᱟ ᱠᱚᱱᱰᱚᱢ ᱨᱮᱭᱟᱜ ᱪᱮᱛᱟᱱ ᱨᱮᱭᱟᱜ ᱚᱱᱟ ᱵᱮᱥᱚᱱᱮᱢ ᱤᱭᱟᱹᱭᱮᱫᱟ, ᱜᱮᱨ ᱪᱷᱟᱰᱟᱣ ᱮᱫᱟ, ᱵᱟᱥ ᱦᱩᱭᱱᱟ᱾ ᱡᱚᱠᱷᱚᱱ ᱠᱚᱱᱰᱚᱢ ᱨᱮᱭᱟᱜ ᱤᱭᱟᱹᱢ ᱡᱩᱛ ᱮᱫᱟ, ᱯᱚᱠᱚᱲᱟᱢ ᱡᱩᱛ ᱮᱫᱟ, ᱛᱚ ᱡᱚᱛᱚ ᱡᱚᱢ ᱢᱮ᱾ ᱴᱷᱤᱠ ᱵᱚᱞᱮᱪᱷᱚ᱾ ᱟᱨ ᱱᱚᱣᱟᱴᱟᱜ ᱵᱷᱤᱰᱤᱭᱳ ᱫᱚ ᱦᱩᱭᱩᱜ ᱠᱟᱱᱟ ᱠᱩᱲᱤ ᱞᱟᱹᱜᱤᱫ ᱜᱮ᱾ ᱡᱟᱦᱟᱸᱭ ᱥᱮ ᱫᱟᱠᱟ ᱤᱥᱤᱱ ᱪᱚᱸᱫᱟ ᱠᱟᱛᱮ ᱦᱟᱱᱮ ᱦᱟᱹᱱᱤ ᱚᱲᱟᱜ ᱱᱟᱹᱭ ᱚᱲᱟᱜ ᱪᱟᱞᱟᱜ ᱠᱟᱱᱟᱭ, ᱱᱟᱛᱮ ᱥᱮᱸᱜᱮᱞ ᱤᱬᱤᱡᱚᱜ ᱠᱟᱱ ᱛᱟᱭᱟ, ᱫᱟᱠᱟ ᱩᱛᱩ ᱠᱚ ᱨᱚᱸᱜᱚᱜ ᱠᱟᱱ ᱛᱟᱭᱟ ᱵᱟᱠᱷᱟᱡ ᱫᱚ᱾ ᱛᱚ ᱚᱱᱟ ᱞᱟᱹᱜᱤᱫ ᱱᱩᱭ ᱟᱭᱳ ᱱᱤᱱᱡᱟ ᱴᱮᱠᱱᱤᱠ ᱮ ᱟᱹᱜᱩ ᱟᱠᱟᱫᱟ᱾ ᱟᱨ ᱡᱟᱞ ᱦᱚᱸᱢ ᱫᱟᱲᱮᱭᱟᱜᱼᱟ ᱟᱨ ᱱᱟᱛᱮ ᱩᱛᱩ ᱫᱟᱠᱟ ᱦᱚᱸᱢ ᱤᱥᱤᱱ ᱫᱟᱲᱮᱭᱟᱜᱼᱟ᱾ ᱥᱚᱛᱛᱤ? ᱦᱮᱸ, ᱮᱠᱫᱚᱢ ᱴᱷᱤᱠ ᱤᱧ ᱢᱮᱱᱫᱟ᱾ ᱛᱚ ᱢᱮᱫ ᱪᱷᱚᱴ ᱧᱮᱞ ᱟᱹᱜᱩᱭ ᱯᱮ ᱪᱮᱫ ᱤᱧ ᱠᱟᱛᱷᱟᱧ ᱢᱮᱱᱫᱟ᱾ बड़े खतरनाक लोग हैं। ᱧᱮᱞ ᱠᱮᱫᱟ ᱯᱮ ᱛᱚ, ᱱᱚᱜᱼᱚ ᱱᱚᱝᱠᱟ ᱜᱮ ᱟᱯᱮᱭᱟᱜ ᱰᱟᱸᱰᱟ ᱨᱮ ᱫᱟᱠᱟ ᱰᱮᱪᱠᱤ ᱟᱨ ᱥᱮᱸᱜᱮᱞ ᱤᱭᱟᱹ ᱠᱟᱛᱮ ᱫᱮᱥ ᱫᱩᱱᱤᱭᱟᱹ ᱫᱟᱬᱟᱭ ᱯᱮ᱾ ये सब क्या देखना पड़ रहा है? ᱟᱨ ᱪᱮᱫ ᱯᱮ ᱪᱤᱱᱛᱟᱹᱭᱮᱫᱟ? ᱱᱩᱭ ᱞᱮᱠᱟ ᱜᱮ ᱰᱟᱸᱰᱟ ᱨᱮ ᱪᱩᱞᱦᱟᱹ ᱤᱭᱟᱹ ᱠᱟᱛᱮ, ᱛᱚᱞ ᱠᱟᱛᱮ, ᱚᱸᱰᱮ ᱫᱟᱠᱟ ᱰᱮᱪᱠᱤ ᱵᱟᱠᱷᱟᱱ ᱩᱛᱩ ᱠᱚ ᱪᱚᱸᱫᱟ ᱠᱟᱛᱮ ᱦᱟᱹᱱᱤ ᱦᱟᱹᱱᱤ ᱚᱲᱟᱜ ᱱᱟᱹᱭ ᱚᱲᱟᱜ ᱦᱚᱸ ᱤᱭᱟᱹ ᱫᱟᱲᱮᱭᱟᱜᱼᱟᱢ, ᱟᱡᱟᱨᱤ ᱫᱟᱲᱮᱭᱟᱜᱼᱟᱢ᱾ ᱵᱩᱡᱽ? ᱡᱟᱦᱟᱸᱭ ᱠᱚᱲᱟ ᱜᱤᱫᱽᱨᱟᱹ ᱯᱮ ᱧᱮᱞᱮᱫ ᱠᱟᱱᱟ ᱛᱚ ᱟᱯᱮᱨᱮᱱ ᱵᱟᱱᱫᱷᱚᱵᱤ ᱥᱮᱭᱟᱨ ᱯᱮ ᱱᱚᱝᱠᱟᱱᱟᱜ ᱪᱩᱞᱦᱟᱹ, ᱰᱤᱡᱤᱴᱟᱞ ᱪᱩᱞᱦᱟᱹ ᱧᱮᱞ ᱞᱟᱹᱜᱤᱫ ᱫᱚ᱾ ᱛᱚ ᱡᱟᱦᱟᱸᱭ ᱜᱮ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱠᱚ ᱞᱟᱜᱟᱣ ᱠᱟᱫᱟ, ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱯᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱫᱚ ᱴᱟᱴᱟ᱾